ᱦᱟᱭ ᱡᱚᱛᱚ ᱥᱟᱱᱟᱢ ᱠᱚᱜᱮ, ᱤᱧᱟᱹᱜ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱱᱤᱛᱚᱜ ᱤᱧ ᱪᱟᱞᱟᱜ ᱠᱟᱱᱟ ᱡᱩᱰᱤᱭᱳ ᱢᱚᱞ᱾ ᱛᱚ ᱚᱱᱟ ᱢᱚᱞ ᱨᱮ ᱢᱤᱫᱴᱟᱝ ᱢᱟᱱᱮ ᱡᱷᱚᱛᱚ ᱡᱤᱱᱤᱥ ᱨᱮᱱᱟᱜ ᱯᱨᱟᱭᱤᱥ ᱠᱟᱹᱴᱤᱡ ᱞᱤᱢᱤᱴ ᱨᱮ ᱛᱟᱦᱮᱱᱟ᱾ ᱛᱚ ᱠᱤᱪᱷᱩ ᱠᱤᱪᱷᱩ ᱡᱟᱭᱜᱟ ᱨᱮ, ᱡᱮᱢᱚᱱ ᱱᱚᱣᱟ ᱫᱚ ᱢᱟᱱᱮ ᱡᱮᱴᱟᱧ ᱟᱸᱡᱚᱢ ᱟᱠᱟᱫᱼᱟ ᱟᱨᱠᱤ, ᱡᱮ ᱡᱩᱰᱤᱭᱳ ᱨᱮᱫᱚ ᱢᱤᱫᱴᱟᱝ ᱯᱨᱟᱭᱤᱥ ᱛᱟᱦᱮᱱᱟ, ᱡᱮᱴᱟ ᱦᱩᱭᱩᱜ ᱠᱟᱱᱟ ᱚᱱᱟ ᱫᱚ 1000 ᱪᱮᱛᱟᱱ ᱨᱮ, ᱢᱮᱠᱥᱤᱢᱟᱢ ᱥᱩ ᱨᱮᱱᱟᱜ ᱤᱧ ᱞᱟᱹᱭᱮᱫᱼᱟ ᱱᱟᱜ᱾ ᱛᱚ ᱥᱩ ᱠᱷᱟᱹᱛᱤᱨ ᱜᱮ ᱪᱟᱞᱟᱣ ᱦᱩᱭᱩᱜ ᱠᱟᱱᱟ ᱡᱩᱰᱤᱭᱳ ᱨᱮᱫᱚ ᱟᱨᱠᱤ ᱚᱱᱟ ᱢᱚᱞ ᱨᱮ᱾ ᱩᱱᱠᱩᱣᱟᱜ ᱢᱤᱫᱴᱟᱝ ᱯᱨᱟᱭᱤᱥ ᱛᱟᱦᱮᱱᱟ, ᱡᱮᱴᱟ 1000 ᱠᱷᱚᱱ ᱟᱨᱠᱤ ᱵᱟᱠᱚ ᱟᱯ ᱜᱮᱭᱟ ᱠᱚ᱾ ᱛᱚ 1000 ᱞᱟᱛᱟᱨ ᱜᱮ ᱯᱨᱟᱭᱤᱥ ᱠᱚ ᱛᱟᱦᱮᱱ ᱜᱮᱛᱟ ᱠᱚᱣᱟ᱾ ᱛᱚ ᱚᱱᱠᱟᱱᱟᱜ ᱡᱩᱛᱟᱹ ᱱᱤᱛᱚᱜ ᱧᱮᱞᱤᱧ ᱪᱟᱞᱟᱜ ᱠᱟᱱᱟ, ᱢᱟᱱᱮ ᱥᱩ ᱟᱨᱠᱤ᱾ ᱟᱨ ᱢᱟᱱᱮ ᱠᱞᱟᱥᱤᱠᱟᱞ ᱟᱨ ᱠᱟᱹᱴᱤᱡ ᱚᱱᱠᱟ ᱡᱟᱛᱮ ᱛᱟᱦᱮᱱ ᱢᱟ᱾ ᱛᱚ ᱚᱱᱟ ᱠᱷᱟᱹᱛᱤᱨ ᱚᱸᱰᱮᱧ ᱪᱟᱞᱟᱜ ᱠᱟᱱᱟ᱾ ᱟᱨ ᱥᱟᱶᱨᱮ ᱛᱟᱦᱮᱱ ᱛᱟᱵᱚ ᱯᱮ ᱛᱮᱦᱮᱧᱟᱜ ᱵᱞᱚᱜ ᱵᱷᱤᱰᱤᱭᱳ ᱨᱮ᱾ ᱟᱨ ᱱᱤᱛᱚᱜ ᱠᱷᱚᱱ ᱱᱚᱣᱟ ᱛᱤᱠᱤᱱ ᱵᱮᱲᱟ ᱟᱯᱮ ᱠᱚ ᱥᱟᱞᱟᱜ ᱢᱟᱱᱮ ᱵᱷᱤᱰᱤᱭᱳᱧ ᱥᱮᱭᱟᱨᱮᱜᱼᱟ ᱱᱟᱜ᱾ ᱟᱨ ᱛᱚ ᱛᱮᱦᱮᱧᱟᱜ ᱵᱞᱚᱜ ᱵᱷᱤᱰᱤᱭᱳ ᱢᱟ ᱥᱴᱟᱨᱴᱮᱜ ᱟᱹᱧ᱾ ᱟᱨ ᱪᱮᱫ ᱞᱮᱠᱟ ᱥᱤᱛᱩᱝ ᱠᱟᱱ ᱜᱮᱭᱟ, ᱱᱚᱣᱟ ᱥᱤᱛᱩᱝ ᱨᱮ ᱪᱟᱞᱟᱣ ᱦᱩᱭᱩᱜ ᱠᱟᱱᱟ᱾ ᱡᱩᱰᱤᱭᱳ ᱢᱚᱞ, ᱟᱨ ᱱᱚᱰᱮ ᱥᱮᱴᱮᱨ ᱮᱱᱟᱹᱧ ᱱᱤᱛᱚᱜ᱾ ᱛᱚ ᱱᱤᱛᱚᱜ ᱤᱧ ᱮᱱᱴᱨᱤ ᱞᱟᱹᱜᱤᱫᱼᱟ᱾ ᱱᱚᱜᱼᱚᱭ, ᱟᱨ ᱱᱤᱝᱠᱟᱹ ᱢᱚᱴᱟᱢᱩᱴᱤ ᱞᱟᱛᱟᱨ ᱯᱷᱞᱳᱨ ᱨᱮᱫᱚ ᱥᱩᱫᱷᱩ ᱡᱩᱛᱟᱹ, ᱟᱨ ᱪᱮᱛᱟᱱ ᱨᱮ ᱟᱨᱚ ᱢᱤᱫᱴᱮᱱ ᱢᱮᱱᱟᱜᱼᱟ ᱟᱹᱱᱤᱡ ᱪᱮᱛᱟᱱ ᱯᱷᱞᱳᱨ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱥᱟᱭᱤᱰ ᱠᱷᱚᱱᱟᱜ ᱪᱟᱞᱟᱣ ᱦᱩᱭᱩᱜᱼᱟ᱾ ᱟᱨ ᱱᱚᱣᱟ ᱥᱟᱭᱤᱰ ᱫᱚ ᱠᱮᱥ ᱠᱟᱣᱩᱱᱴᱟᱨ ᱠᱟᱱᱟ᱾ ᱟᱨ ᱱᱤᱛᱚᱜ ᱜᱮ ᱢᱚᱞ ᱠᱷᱚᱱ ᱩᱰᱩᱠ ᱦᱩᱭᱱᱟ᱾ ᱱᱤᱛᱚᱜ ᱫᱚ ᱥᱟᱢᱟᱝ ᱥᱮᱫ ᱪᱟᱞᱟᱜ ᱦᱩᱭᱩᱜ ᱠᱟᱱᱟ, ᱡᱮ ᱥᱴᱮᱥᱚᱱ ᱥᱮᱫ᱾ ᱚᱲᱟᱜ ᱤᱧ ᱥᱮᱴᱮᱨ ᱠᱮᱜᱼᱟ᱾ ᱟᱨ ᱨᱟᱥᱛᱟ ᱜᱷᱟᱴ ᱨᱮ ᱩᱱᱟᱹᱜ ᱟᱸᱴ ᱵᱞᱚᱜ ᱵᱟᱹᱧ ᱛᱮᱭᱟᱨ ᱫᱟᱲᱮᱭᱟᱜ ᱠᱟᱱ ᱛᱟᱦᱮᱸᱫ, ᱯᱨᱚᱪᱚᱱᱰᱚ ᱵᱷᱤᱲ ᱛᱟᱦᱮᱸ ᱞᱮᱱᱟ, ᱛᱚ ᱚᱱᱟ ᱠᱷᱟᱹᱛᱤᱨ᱾ ᱟᱨ ᱴᱨᱮᱱ ᱦᱚᱸ ᱥᱚᱸᱜᱮ ᱥᱚᱸᱜᱮᱧ ᱧᱟᱢ ᱠᱮᱜᱼᱟ, ᱚᱱᱟ ᱠᱷᱟᱹᱛᱤᱨ᱾ ᱟᱨ ᱦᱩᱭᱩᱜ ᱠᱟᱱᱟ ᱡᱩᱰᱤᱭᱳ ᱨᱮ ᱡᱮ ᱠᱚᱴᱟ ᱠᱞᱤᱯ ᱤᱧ ᱫᱮᱠᱷᱟᱣᱟᱫ ᱵᱚᱱ ᱫᱚ, ᱡᱩᱰᱤᱭᱳ ᱨᱮᱱᱟᱜ ᱢᱤᱫ ᱵᱟᱨ ᱠᱟᱛᱷᱟ ᱟᱯᱮ ᱠᱚ ᱥᱟᱞᱟᱜ ᱤᱧ ᱥᱮᱭᱟᱨᱮᱜᱼᱟ, ᱡᱮᱴᱟ ᱦᱩᱭᱩᱜ ᱠᱟᱱᱟ ᱩᱱᱠᱩᱣᱟᱜ ᱢᱤᱫᱴᱮᱱ ᱯᱨᱟᱭᱤᱥ ᱛᱟᱦᱮᱱᱟ᱾ ᱛᱚ ᱚᱱᱟ ᱯᱨᱟᱭᱤᱥ ᱪᱮᱛᱟᱱ ᱨᱮ ᱩᱱᱠᱩ ᱫᱚ ᱢᱟᱱᱮ ᱢᱚᱴᱟᱢᱩᱴᱤ 1000 ᱠᱷᱚᱱ ᱞᱟᱛᱟᱨ ᱜᱮ ᱡᱷᱚᱛᱚ ᱨᱮᱱᱟᱜ ᱯᱨᱟᱭᱤᱥ ᱤᱧ ᱧᱮᱞ ᱠᱮᱜᱼᱟ, ᱡᱩᱛᱟᱹ ᱛᱷᱮᱠᱮ, ᱡᱟ ᱞᱩᱜᱽᱲᱤ ᱞᱟᱯᱚ ᱛᱷᱮᱠᱮ ᱡᱷᱚᱛᱚ ᱠᱤᱪᱷᱩ ᱜᱮ, ᱦᱮᱸ ᱥᱮ᱾ ᱛᱚ ᱱᱤᱭᱟᱹ ᱢᱤᱫᱴᱟᱝ ᱡᱤᱱᱤᱥ ᱵᱷᱟᱜᱤᱧ ᱵᱩᱡᱷᱟᱹᱣ ᱠᱮᱫ ᱛᱟᱠᱚᱣᱟ᱾ ᱟᱨ ᱵᱟᱫ ᱵᱟᱹᱠᱤ ᱡᱟᱦᱟᱸ, ᱡᱮᱢᱚᱱ ᱤᱧ ᱫᱚ ᱮᱠᱪᱩᱭᱮᱞᱤ ᱚᱸᱰᱮ ᱫᱚ ᱥᱩ ᱠᱷᱟᱹᱛᱤᱨ ᱜᱤᱧ ᱪᱟᱞᱟᱣ ᱞᱮᱱᱟ, ᱠᱤᱱᱛᱩ ᱥᱩ ᱚᱱᱠᱟ ᱵᱟᱹᱧ ᱠᱩᱥᱤᱭᱟᱜᱼᱟ, ᱵᱟᱴ ᱠᱤᱪᱷᱩ ᱡᱤᱱᱤᱥ ᱢᱮᱱᱟᱜᱼᱟ ᱟᱹᱱᱤᱡ ᱛᱚᱧ ᱦᱟᱛᱟᱣ ᱠᱟᱜᱼᱟ, ᱡᱮᱢᱚᱱ ᱠᱩᱨᱛᱤ ᱠᱚ, ᱛᱟᱨᱯᱚᱨ ᱟᱨᱚ ᱟᱨᱠᱤ, ᱡᱮᱴᱟ ᱞᱮᱰᱤᱥ ᱠᱚᱣᱟᱜ ᱟᱨᱠᱤ ᱰᱤᱯᱟᱨᱴᱢᱮᱱᱴ ᱨᱤᱧ ᱪᱟᱞᱟᱣ ᱞᱮᱱᱟ᱾ ᱛᱚ ᱠᱤᱪᱷᱩ ᱠᱤᱪᱷᱩ ᱡᱤᱱᱤᱥ ᱫᱚ ᱤᱧ ᱫᱚ ᱢᱚᱴᱟᱢᱩᱴᱤᱧ ᱠᱩᱥᱤᱭᱟᱠᱟᱜᱼᱟ, ᱛᱚ ᱚᱱᱟ ᱠᱚ ᱡᱤᱱᱤᱥ ᱫᱚ ᱤᱧᱤᱧ ᱦᱟᱛᱟᱣ ᱠᱟᱜᱼᱟ᱾ ᱟᱨ ᱦᱟᱛᱟᱣ ᱠᱟᱜᱼᱟᱹᱧ, ᱟᱨ ᱛᱟᱨ ᱢᱚᱫᱽᱫᱷᱮ ᱨᱮ ᱟᱯᱮ ᱠᱚ ᱥᱟᱞᱟᱜ ᱵᱞᱚᱜ, ᱛᱚ ᱚᱱᱟ ᱠᱷᱟᱹᱛᱤᱨ ᱩᱱᱟᱹᱜ ᱟᱸᱴ ᱚᱸᱰᱮ ᱫᱚ ᱡᱟᱹᱥᱛᱤ ᱵᱞᱚᱜ ᱵᱟᱹᱧ ᱫᱟᱲᱮᱭᱟᱜ ᱠᱟᱱ ᱛᱟᱦᱮᱸᱫ᱾ ᱡᱤᱱᱤᱥ ᱟᱨᱚ ᱥᱟᱵ ᱠᱟᱜᱼᱟᱹᱧ ᱥᱮ ᱯᱷᱳᱱᱤᱧ ᱥᱟᱵᱟ, ᱟᱨ ᱮᱠᱞᱟ ᱜᱤᱧ ᱪᱟᱞᱟᱣ ᱠᱟᱱᱟ, ᱱᱤᱭᱟᱹ ᱦᱩᱭᱩᱜ ᱠᱟᱱᱟ ᱵᱮᱯᱟᱨᱴᱟ᱾ ᱟᱨ ᱪᱮᱫ ᱦᱚᱸ ᱜᱮ ᱵᱟᱝ, ᱵᱟᱠᱷᱟᱱ ᱫᱚ ᱟᱯᱮ ᱠᱚ ᱥᱟᱞᱟᱜ ᱟᱨᱦᱚᱸ ᱢᱤᱫ ᱦᱚᱲ ᱡᱩᱫᱤ ᱛᱟᱦᱮᱸ ᱠᱚᱜᱼᱟᱭ, ᱛᱟᱦᱚᱞᱮ ᱠᱷᱟᱱ ᱫᱚ ᱚᱵᱚᱥᱥᱳᱭ ᱚᱱᱟ ᱡᱮ ᱤᱧ ᱪᱮᱫ ᱪᱮᱫ ᱠᱚ ᱡᱤᱱᱤᱥ ᱠᱚᱧ ᱦᱟᱛᱟᱣ ᱠᱮᱜᱼᱟ ᱥᱮ ᱪᱮᱫ, ᱚᱱᱟ ᱠᱚᱦᱚᱸ ᱡᱤᱱᱤᱥᱤᱧ ᱫᱮᱠᱷᱟᱣ ᱵᱚᱱᱟ᱾ ᱵᱟᱴ ᱯᱨᱚᱛᱛᱮᱠᱴᱟ ᱵᱷᱤᱰᱤᱭᱳ ᱨᱮ ᱢᱤᱫᱴᱟᱝ ᱧᱮᱞᱟᱯᱮ ᱡᱮ ᱯᱨᱟᱭᱤᱡᱽ ᱚᱵᱚᱥᱥᱳᱭᱤᱧ ᱞᱟᱹᱭ ᱠᱟᱜᱼᱟ, ᱢᱟᱱᱮᱧ ᱫᱮᱠᱷᱟᱣ ᱠᱟᱜ ᱵᱚᱱᱟ, ᱦᱮᱸ ᱥᱮ᱾ ᱟᱨ ᱛᱚ ᱱᱤᱭᱟᱹ ᱦᱩᱭᱩᱜ ᱠᱟᱱᱟ ᱡᱩᱰᱤᱭᱳ ᱨᱮᱱᱟᱜ ᱢᱤᱫᱴᱟᱝ ᱯᱨᱟᱭᱤᱡᱽ᱾ ᱟᱨ ᱡᱩᱫᱤ ᱮᱴᱟᱜ ᱡᱟᱭᱜᱟ ᱨᱮ ᱡᱩᱫᱤᱢ ᱪᱟᱞᱟᱜᱼᱟ, ᱵᱤᱥᱮᱥ ᱠᱚᱨᱮ ᱡᱩᱛᱟᱹ ᱠᱷᱟᱹᱛᱤᱨ, ᱥᱩ ᱠᱷᱟᱹᱛᱤᱨ, ᱛᱟᱦᱚᱞᱮ ᱠᱷᱟᱱ ᱫᱚ ᱚᱱᱟ ᱢᱚᱴᱟᱢᱩᱴᱤ 1000 ᱪᱮᱛᱟᱱ ᱫᱚ ᱦᱩᱭᱩᱜ ᱜᱮᱭᱟ᱾ ᱡᱮᱦᱮᱛᱩ ᱤᱧ ᱦᱚᱸᱧ ᱦᱟᱛᱟᱣ ᱟᱠᱟᱫ ᱜᱮᱭᱟ, ᱡᱮᱴᱟ 1000 ᱟᱯ ᱦᱚᱸ ᱡᱩᱛᱟᱹᱧ, ᱢᱟᱱᱮ ᱥᱩᱧ ᱦᱟᱛᱟᱣ ᱟᱠᱟᱫᱼᱟ, ᱠᱤᱱᱛᱩ ᱠᱞᱟᱥᱤᱠᱟᱞ ᱥᱴᱮᱱᱰᱟᱨᱰ ᱜᱤᱧ ᱦᱟᱛᱟᱣ ᱟᱠᱟᱫᱼᱟ᱾ ᱛᱚ ᱚᱱᱠᱟᱱᱟᱜ ᱡᱩᱛᱟᱹ ᱜᱮ ᱤᱧᱤᱧ ᱠᱷᱚᱡᱽ ᱠᱟᱱᱟ, ᱛᱚ ᱚᱱᱠᱟᱱᱟᱜ ᱥᱩ ᱤᱧ ᱵᱟᱹᱧ ᱧᱟᱢ ᱟᱠᱟᱫᱼᱟ᱾ ᱛᱚ ᱱᱤᱛᱚᱜ ᱟᱨᱚ ᱢᱤᱫ ᱡᱟᱭᱜᱟ ᱧᱮᱞ ᱦᱩᱭᱩᱜᱼᱟ ᱱᱟᱜ, ᱛᱚ ᱚᱸᱰᱮ ᱵᱟᱹᱧ ᱠᱩᱥᱤᱭᱟᱜᱼᱟ, ᱵᱟᱴ ᱚᱸᱰᱮ ᱠᱷᱚᱱ ᱠᱤᱪᱷᱩ ᱠᱤᱪᱷᱩ ᱡᱤᱱᱤᱥ ᱠᱚᱧ ᱦᱟᱛᱟᱣ ᱟᱠᱟᱫᱼᱟ᱾ ᱛᱚ ᱚᱱᱟᱜᱮ, ᱛᱚ ᱚᱱᱟ ᱠᱚ ᱡᱤᱱᱤᱥᱤᱧ ᱦᱟᱛᱟᱣ ᱠᱮᱜᱼᱟ᱾ ᱛᱚ ᱱᱚᱣᱟ ᱜᱮ ᱟᱯᱮ ᱠᱚ ᱥᱟᱞᱟᱜ ᱢᱤᱫᱴᱮᱱ ᱤᱧ ᱥᱮᱭᱟᱨ, ᱢᱟᱱᱮ ᱞᱟᱹᱭ ᱠᱮᱜᱼᱟ ᱟᱨᱠᱤ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ, ᱦᱮᱸ ᱥᱮ᱾ ᱛᱚ ᱟᱵᱟᱨ ᱱᱮᱠᱥᱴ ᱵᱷᱤᱰᱤᱭᱳ ᱨᱮ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱚ ᱴᱟᱴᱟ, ᱵᱟᱭ ᱵᱟᱭ᱾ ᱟᱨ ᱦᱩᱭᱩᱜ ᱠᱟᱱᱟ ᱡᱩᱰᱤᱭᱳ ᱴᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱚᱠᱟᱴᱟᱜ ᱟᱯᱮ ᱠᱚᱣᱟᱜ ᱥᱚᱵ ᱛᱷᱮᱠᱮ ᱵᱮᱥᱴ ᱥᱚᱯᱤᱝ ᱢᱚᱞ ᱚᱠᱟ ᱠᱟᱱᱟ, ᱞᱟᱹᱭ ᱛᱟᱵᱚ ᱟᱯᱮ ᱠᱚᱢᱮᱱᱴ ᱨᱮ ᱠᱤᱱᱛᱩ, ᱦᱮᱸ ᱥᱮ᱾ ᱛᱚ ᱴᱟᱴᱟ, ᱵᱟᱭ ᱵᱟᱭ᱾ ᱱᱮᱠᱥᱴ ᱵᱷᱤᱰᱤᱭᱳ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾